ᱜᱟᱛᱮ ᱠᱚ, ᱱᱚᱜᱼᱚᱭ ᱱᱤᱛᱚᱜ ᱫᱚ ᱧᱤᱫᱟᱹᱭᱮᱱᱟ, ᱢᱟᱱᱮ ᱧᱤᱫᱟᱹᱜ ᱠᱟᱱᱟ, ᱧᱤᱫᱟᱹ ᱫᱚ ᱵᱟᱝ ᱧᱤᱫᱟᱹᱜ ᱠᱟᱱᱟ, ᱧᱤᱫᱟᱹᱜ ᱠᱟᱱᱟ᱾ ᱱᱤᱛᱚᱜ ᱫᱚ ᱟᱹᱭᱩᱵᱚᱜᱼᱟ ᱢᱤᱫ ᱜᱷᱟᱹᱲᱤ ᱛᱟᱭᱱᱚᱢ ᱠᱷᱟᱡ ᱜᱮ᱾ ᱛᱚ ᱤᱧ ᱦᱮᱡ ᱞᱮᱱᱟ ᱢᱤᱫ ᱡᱟᱹᱨᱩᱲ ᱞᱟᱹᱜᱤᱫ ᱵᱤᱨ ᱥᱮᱫ᱾ ᱟᱨ ᱱᱚᱣᱟ ᱵᱤᱨ ᱨᱮᱫᱚ ᱠᱷᱟᱹᱞᱤ ᱵᱤᱨ ᱥᱩᱢᱩᱝ ᱫᱚ ᱵᱟᱝ, ᱢᱟᱱᱮ ᱢᱤᱫ ᱡᱟᱹᱨᱩᱲ ᱛᱟᱦᱮᱸ ᱠᱟᱱᱟ ᱜᱟᱛᱮ ᱠᱚᱲᱟ ᱴᱷᱮᱡ, ᱛᱚ ᱚᱸᱰᱮᱧ ᱦᱮᱡ ᱞᱮᱱᱟ᱾ ᱧᱮᱞ ᱛᱟᱵᱚᱱ ᱯᱮ, ᱤᱧ ᱴᱳᱴᱳ ᱛᱤᱧ ᱪᱟᱞᱟᱜ ᱠᱟᱱᱟ᱾ ᱟᱯᱮ ᱯᱟᱥᱮᱡ ᱠᱳᱱᱳ ᱡᱤᱵᱚᱱ ᱨᱮ ᱱᱚᱝᱠᱟ ᱵᱤᱨ ᱨᱮ ᱴᱳᱴᱳ ᱵᱟᱯᱮ ᱪᱟᱞᱟᱣ ᱠᱟᱜᱼᱟ᱾ ᱤᱧ ᱧᱮᱞᱟᱹᱧ ᱯᱮ, ᱵᱤᱨ ᱨᱮ ᱴᱳᱴᱳᱧ ᱪᱟᱞᱟᱣ ᱮᱫᱟ᱾ ᱛᱚ ᱜᱟᱛᱮ ᱠᱚ, ᱟᱹᱰᱤ ᱠᱟᱡᱟᱠ ᱢᱳᱵᱟᱭᱤᱞ ᱦᱟᱱᱛᱮ ᱱᱟᱛᱮ ᱦᱤᱞᱟᱹᱜ ᱠᱟᱱᱟ, ᱜᱟᱹᱰᱤ ᱠᱚᱦᱚᱸ ᱦᱤᱞᱟᱹᱜ ᱠᱟᱱᱟ, ᱚᱛ ᱥᱚᱢᱟᱱ ᱵᱟᱹᱱᱩᱜᱼᱟ ᱚᱱᱟᱛᱮ᱾ ᱛᱚ ᱫᱟᱭᱟ ᱠᱟᱛᱮ ᱟᱹᱲᱤᱥ ᱟᱞᱚᱯᱮ ᱵᱩᱡᱷᱟᱹᱣ ᱛᱟᱵᱚᱱᱟ ᱟᱨ ᱧᱮᱞ ᱛᱟᱵᱚᱱ ᱯᱮ ᱪᱮᱫ ᱤᱱᱴᱟᱨᱮᱥᱴᱤᱝ ᱵᱤᱨ ᱧᱮᱞᱚᱜ ᱠᱟᱱᱟ, ᱯᱩᱨᱟᱹ ᱜᱟᱡᱟᱲ᱾ ᱟᱜᱟᱨ ᱱᱚᱣᱟ ᱜᱟᱡᱟᱲ ᱛᱚ ᱯᱮ ᱵᱩᱡᱷᱟᱹᱣ ᱫᱟᱲᱮᱭᱟᱜ ᱠᱟᱱᱟ, ᱯᱷᱟᱥᱴ ᱴᱟᱭᱤᱢ ᱛᱮᱦᱮᱧ ᱱᱚᱝᱠᱟᱱ ᱡᱟᱭᱜᱟᱧ ᱦᱮᱡ ᱞᱟᱜᱟᱣ ᱠᱟᱱᱟ᱾ ᱛᱚ ᱦᱮᱡ ᱠᱟᱛᱮ ᱟᱹᱰᱤ ᱟᱹᱰᱤ ᱢᱚᱡᱽ ᱤᱧ ᱟᱹᱭᱠᱟᱹᱣ ᱠᱮᱫᱟ, ᱟᱹᱰᱤ ᱤᱱᱴᱟᱨᱮᱥᱴ, ᱢᱟᱱᱮ ᱱᱚᱝᱠᱟ ᱠᱳᱱᱳ ᱡᱤᱵᱚᱱ ᱨᱮᱦᱚᱸ ᱱᱚᱝᱠᱟ ᱵᱟᱹᱧ ᱪᱟᱞᱟᱣ ᱵᱟᱲᱟ ᱟᱠᱟᱫ ᱛᱟᱦᱮᱱᱟ, ᱛᱮᱦᱮᱧ ᱪᱟᱞᱟᱣ ᱮᱫᱟ᱾ ᱜᱟᱛᱮ ᱠᱚ, ᱦᱟᱱᱮ ᱧᱮᱞ ᱛᱟᱵᱚᱱ ᱯᱮ, ᱦᱟᱱᱛᱮ ᱫᱚ ᱢᱤᱫᱴᱮᱱ ᱰᱟᱦᱟᱨ ᱪᱟᱞᱟᱣ ᱮᱱᱟ, ᱦᱟᱱᱮ ᱚᱱᱛᱮ ᱦᱟᱱᱛᱮ ᱪᱟᱞᱟᱣ ᱮᱱᱟ ᱞᱟᱦᱟ ᱥᱮᱫ ᱜᱮ, ᱟᱨ ᱱᱚᱜᱼᱚᱭ ᱱᱚᱛᱮ ᱢᱤᱫᱴᱮᱡ ᱦᱮᱡ ᱮᱱᱟ᱾ ᱛᱚ ᱤᱧ ᱫᱚ ᱱᱚᱛᱮ ᱜᱤᱧ ᱦᱤᱡᱩᱜᱼᱟ᱾ ᱛᱚ ᱤᱱᱟᱹ ᱠᱟᱛᱮ ᱟᱨᱦᱚᱸ ᱢᱤᱫ ᱜᱷᱟᱹᱲᱤ ᱛᱟᱺᱜᱤ ᱨᱮ ᱛᱟᱦᱮᱱ ᱛᱟᱵᱚᱱ ᱯᱮ, ᱢᱤᱫᱴᱮᱡ ᱫᱟᱲᱟᱝ ᱤᱧ ᱧᱟᱢᱮᱫ ᱛᱟᱵᱚᱱᱟ ᱦᱟᱸᱜ᱾ ᱛᱟᱺᱜᱤ ᱨᱮ ᱫᱟᱭᱟ ᱠᱟᱛᱮ ᱛᱟᱦᱮᱸ ᱦᱟᱛᱟᱲᱚᱜ ᱛᱟᱵᱚᱱ ᱯᱮ, ᱢᱤᱫᱴᱮᱡ ᱫᱟᱲᱟᱝ ᱤᱧ ᱧᱟᱢ ᱛᱟᱵᱚᱱᱟ, ᱚᱱᱟ ᱫᱟᱲᱟᱝ ᱯᱮ ᱧᱮᱞᱟ ᱡᱮ ᱪᱮᱫ ᱞᱮᱠᱟ ᱧᱮᱞᱚᱜ ᱠᱟᱱᱟ᱾ ᱛᱚ ᱜᱟᱛᱮ ᱠᱚ, ᱢᱳᱵᱟᱭᱤᱞ ᱥᱟᱵ ᱨᱮᱭᱟᱜ ᱟᱹᱰᱤ ᱯᱨᱚᱵᱞᱮᱢ ᱦᱩᱭᱩᱜ ᱠᱟᱱᱟ, ᱮᱱᱦᱚᱸ ᱵᱟᱝ ᱪᱤᱠᱟᱹᱣ ᱠᱟᱱᱟ᱾ ᱟᱯᱮ ᱧᱮᱞ ᱦᱚᱪᱚ ᱯᱮ ᱨᱮᱭᱟᱜ ᱯᱩᱨᱟᱹᱧ ᱠᱳᱥᱤᱥ ᱠᱟᱜᱼᱟ, ᱟᱹᱰᱤ ᱠᱳᱥᱤᱥ᱾ ᱟᱨ ᱜᱟᱛᱮ ᱠᱚ, ᱟᱭᱢᱟ ᱫᱤᱱ ᱯᱚᱨᱮ ᱨᱮ ᱱᱚᱣᱟ ᱵᱷᱤᱰᱤᱭᱳ ᱦᱮᱡ ᱮᱱᱟ᱾ ᱟᱯᱮ, ᱤᱧ ᱪᱮᱫ ᱢᱮᱱᱟ, ᱥᱚᱢᱚᱭ ᱚᱱᱠᱟ ᱵᱟᱹᱧ ᱵᱮᱱᱟᱣ ᱫᱟᱲᱮᱭᱟᱜ ᱠᱟᱱ ᱛᱟᱦᱮᱱᱟ ᱵᱷᱤᱰᱤᱭᱳ ᱵᱮᱱᱟᱣ ᱞᱟᱹᱜᱤᱫ᱾ ᱱᱮᱛᱟᱨ ᱢᱟ ᱟᱹᱰᱤ ᱫᱤᱱ ᱢᱟ ᱦᱟᱭᱨᱮ ᱪᱮᱫ ᱞᱮᱠᱟ ᱵᱟᱝ, ᱛᱚ ᱱᱮᱛᱟᱨ ᱫᱚ ᱟᱹᱰᱤ ᱴᱟᱠ ᱴᱩᱠ ᱵᱷᱤᱰᱤᱭᱳ ᱦᱤᱡᱩᱜ ᱠᱟᱱᱟ᱾ ᱟᱫᱚ ᱵᱟᱝ ᱪᱤᱠᱟᱹᱣ ᱠᱟᱱᱟ, ᱱᱚᱜᱼᱚᱭ ᱱᱤᱛᱚᱜ ᱫᱚᱧ ᱥᱴᱟᱨᱴ ᱤᱫᱤᱭᱟ ᱦᱟᱸᱜ ᱵᱷᱤᱰᱤᱭᱳ ᱵᱮᱱᱟᱣ ᱞᱟᱹᱜᱤᱫ, ᱵᱞᱚᱜ ᱵᱷᱤᱰᱤᱭᱳ ᱵᱮᱱᱟᱣ ᱞᱟᱹᱜᱤᱫ᱾ ᱟᱨ ᱧᱮᱞ ᱛᱟᱵᱚᱱ ᱯᱮ ᱱᱚᱜᱼᱚ ᱱᱚᱝᱠᱟ, ᱱᱚᱛᱮ ᱟᱯᱮ ᱯᱮ ᱥᱮᱱ ᱫᱟᱲᱮᱭᱟᱜᱼᱟ, ᱱᱚᱣᱟ ᱦᱚᱸ ᱢᱤᱫᱴᱮᱱ ᱰᱟᱦᱟᱨ ᱞᱮᱠᱟ ᱜᱮ ᱯᱟᱲᱟᱣᱱᱟ᱾ ᱟᱨ ᱱᱚᱛᱮ ᱱᱚᱣᱟ ᱞᱟᱛᱟᱨ ᱫᱚ ᱱᱚᱜᱼᱚᱭ ᱢᱟᱫ ᱫᱟᱨᱮ ᱧᱮᱞᱚᱜ ᱠᱟᱱᱟ, ᱱᱚᱣᱟ ᱞᱟᱛᱟᱨ ᱫᱚ, ᱞᱟᱛᱟᱨ ᱞᱟᱛᱟᱨ ᱛᱮ ᱜᱟᱰᱟ ᱢᱮᱱᱟᱜᱼᱟ, ᱪᱟᱞᱟᱣ ᱠᱟᱱᱟ ᱱᱚᱣᱟ ᱟᱲᱮ ᱟᱲᱮ ᱛᱮᱜᱮ᱾ ᱟᱨ ᱧᱮᱞ ᱛᱟᱵᱚᱱ ᱯᱮ ᱰᱟᱦᱟᱨ ᱨᱮᱭᱟᱜ ᱟᱹᱰᱤ ᱢᱚᱡᱽ ᱰᱟᱦᱟᱨ, ᱢᱟᱱᱮ ᱟᱹᱰᱤ ᱢᱚᱡᱽ᱾ ᱛᱚ ᱪᱟᱞᱟᱣ ᱵᱟᱲᱟ ᱦᱚᱸ ᱤᱱᱴᱟᱨᱮᱥᱴᱤᱝ ᱜᱮ ᱵᱩᱡᱷᱟᱹᱜ ᱠᱟᱱᱟ᱾ ᱟᱨ ᱯᱷᱟᱥᱴ ᱴᱟᱭᱤᱢ ᱤᱧ ᱦᱮᱡ ᱠᱟᱱᱛᱮ ᱛᱮᱦᱮᱧ ᱟᱹᱰᱤ ᱨᱟᱹᱥᱠᱟᱹᱧ ᱵᱩᱡᱷᱟᱹᱣ ᱮᱫᱟ᱾ ᱛᱚ ᱜᱟᱛᱮ ᱠᱚ, ᱟᱯᱮ ᱴᱷᱮᱱ ᱢᱤᱫᱴᱮᱱ ᱱᱚᱣᱟ ᱜᱮ ᱱᱮᱦᱚᱨ ᱛᱟᱦᱮᱱ ᱠᱟᱱᱟ ᱡᱮ ᱛᱮᱦᱮᱧ ᱟᱯᱮ ᱱᱚᱣᱟ ᱵᱷᱤᱰᱤᱭᱳ ᱧᱮᱞ ᱦᱚᱪᱚ ᱠᱮᱫ ᱯᱮᱭᱟ, ᱛᱚ ᱡᱟᱹᱨᱩᱲ ᱜᱮ ᱟᱯᱮᱭᱟᱜ ᱢᱚᱱᱮ ᱦᱚᱸ ᱡᱟᱦᱟᱱᱟᱜ ᱫᱚᱭ ᱢᱮᱱᱮᱫ ᱠᱟᱱ ᱜᱮᱭᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵᱽ ᱫᱚᱦᱚ ᱠᱟᱛᱟ ᱵᱚᱱ ᱯᱮ᱾ ᱛᱚ ᱜᱟᱛᱮ ᱠᱚ, ᱟᱯᱮ ᱡᱩᱫᱤ ᱯᱮ ᱥᱟᱯᱳᱨᱴ ᱤᱫᱤᱧᱟ, ᱛᱟᱦᱚᱞᱮ ᱟᱨᱦᱚᱸ ᱤᱧ ᱟᱹᱰᱤ ᱢᱚᱡᱽ ᱢᱚᱡᱽ ᱵᱷᱤᱰᱤᱭᱳᱧ ᱵᱮᱱᱟᱣ ᱟᱹᱜᱩᱭ ᱛᱟᱵᱚᱱᱟ ᱟᱨᱤᱧ ᱠᱳᱥᱤᱥ ᱤᱫᱤᱭᱟ᱾ ᱟᱨ ᱪᱮᱱᱮᱞ ᱡᱩᱫᱤ ᱯᱮ ᱥᱟᱵᱥᱠᱨᱟᱭᱤᱵᱽ ᱠᱟᱜ ᱠᱷᱟᱡ ᱫᱚ, ᱚᱱᱟ ᱨᱮᱭᱟᱜ ᱢᱟᱱᱮ ᱫᱚ ᱱᱚᱣᱟ ᱜᱮ ᱵᱩᱡᱷᱟᱹᱜᱼᱟ ᱡᱮ ᱟᱯᱮ ᱡᱟᱦᱟᱸ ᱛᱤᱱ ᱥᱚᱢᱚᱭ ᱨᱮᱜᱮ ᱤᱧ ᱵᱷᱤᱰᱤᱭᱳᱧ ᱟᱲᱟᱜᱟ, ᱱᱟᱣᱟ ᱱᱟᱣᱟ ᱵᱷᱤᱰᱤᱭᱳ, ᱚᱱᱟ ᱵᱷᱤᱰᱤᱭᱳ ᱡᱚᱛᱚ ᱠᱷᱚᱱ ᱞᱟᱦᱟᱨᱮ ᱟᱯᱮ ᱴᱷᱮᱱ ᱟᱹᱰᱤ ᱩᱥᱟᱹᱨᱟ ᱛᱮ ᱦᱮᱡ ᱜᱚᱫᱚᱜᱼᱟ, ᱥᱮᱯᱮ ᱧᱮᱞ ᱜᱚᱫ ᱫᱟᱲᱮᱭᱟᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ ᱥᱮ ᱪᱮᱫ ᱞᱮᱠᱟ ᱯᱮ ᱵᱩᱡᱷᱟᱹᱣ ᱮᱫᱟ, ᱟᱯᱮ ᱛᱷᱚᱲᱟ ᱜᱟᱱ ᱠᱚᱢᱮᱱᱴ ᱨᱮ ᱞᱟᱹᱭ ᱛᱟᱵᱚᱱ ᱯᱮ᱾ ᱛᱚ ᱱᱤᱛᱚᱜ ᱫᱚ ᱫᱟᱲᱟᱝ ᱦᱮᱡ ᱥᱮᱴᱮᱨ ᱮᱱᱟ, ᱱᱚᱜᱼᱚᱭ ᱧᱮᱞ ᱛᱟᱵᱚᱱ ᱯᱮ, ᱧᱮᱞ ᱛᱟᱵᱚᱱ ᱯᱮ, ᱤᱧ ᱦᱮᱡ ᱥᱮᱴᱮᱨ ᱮᱱᱟ᱾ ᱟᱨ ᱚᱠᱟ ᱱᱟᱠᱷᱟ ᱛᱤᱧ ᱯᱷᱮᱰᱟ? ᱱᱚᱣᱟ ᱱᱟᱠᱷᱟ ᱛᱤᱧ ᱯᱷᱮᱰᱟ ᱯᱷᱮᱰ ᱫᱚ, ᱧᱮᱞ ᱛᱟᱵᱚᱱ ᱯᱮ᱾ ᱛᱚ ᱜᱟᱛᱮ ᱠᱚ, ᱟᱹᱰᱤ ᱟᱥᱛᱮ ᱯᱷᱮᱰ ᱦᱩᱭᱩᱜᱼᱟ ᱱᱚᱸᱰᱮ ᱫᱚ᱾ ᱧᱮᱞ ᱛᱟᱵᱚᱱ ᱯᱮ, ᱦᱟᱱᱮ ᱜᱟᱰᱟ ᱯᱮ ᱧᱮᱞ ᱫᱟᱲᱮᱭᱟᱜ ᱠᱟᱱᱟ, ᱦᱟᱱᱟ ᱟᱲᱮ ᱟᱲᱮ ᱛᱮ ᱱᱚᱜᱼᱚᱭ ᱢᱟᱫ ᱫᱟᱨᱮ᱾ ᱟᱨ ᱱᱚᱣᱟ ᱫᱚ ᱵᱚᱱ ᱦᱮᱡ ᱞᱮᱱᱟ ᱫᱚ ᱥᱟᱨᱡᱚᱢ ᱵᱟᱜᱟᱱ ᱠᱟᱱᱟ᱾ ᱛᱚ ᱩᱱᱠᱤᱱ ᱱᱚᱰᱮ ᱵᱟᱨᱭᱟ ᱜᱤᱫᱽᱨᱟᱹ ᱠᱤᱱ ᱦᱤᱡᱩᱜ ᱠᱟᱱᱟ, ᱱᱚᱣᱟ ᱜᱟᱹᱰᱤ ᱧᱮᱞ ᱛᱮᱠᱤᱱ ᱛᱤᱸᱜᱩ ᱦᱟᱛᱟᱲ ᱠᱟᱱᱟ᱾ ᱧᱮᱞ ᱛᱟᱵᱚᱱ ᱯᱮ᱾ ᱟᱹᱰᱤ ᱢᱚᱡᱽ ᱵᱨᱮᱠ ᱠᱟᱛᱮᱧ ᱯᱷᱮᱰ ᱮᱫᱟ ᱮᱠᱫᱚᱢ᱾ ᱩᱱᱟᱹᱜ ᱫᱤᱱ ᱢᱟ ᱱᱚᱣᱟ ᱫᱟᱲᱟᱝ ᱨᱮ ᱨᱟᱠᱟᱵ ᱟᱨ ᱯᱷᱮᱰᱚᱜ ᱥᱟᱦᱚᱥ ᱵᱟᱝ ᱦᱩᱭᱩᱜ ᱠᱟᱱ ᱛᱟᱦᱮᱱᱟ, ᱛᱮᱦᱮᱧ ᱢᱟ ᱟᱹᱰᱤ ᱢᱚᱡᱽ ᱤᱧ ᱟᱹᱭᱠᱟᱹᱣ ᱠᱮᱫᱟ᱾ ᱛᱚ ᱜᱟᱛᱮ ᱠᱚ, ᱱᱤᱛᱚᱜ ᱫᱚᱧ ᱯᱷᱮᱰ ᱮᱱᱟ, ᱧᱮᱞ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱨᱮᱫᱚ ᱚᱱᱠᱟ ᱜᱮ, ᱛᱮᱦᱮᱧᱟᱜ ᱵᱷᱤᱰᱤᱭᱳ ᱨᱮᱫᱚ ᱤᱱᱠᱟ ᱨᱮᱜᱮ᱾ ᱢᱟ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ ᱜᱮ᱾